ᱱᱤᱛᱚᱜ ᱜᱟᱹᱰᱤ ᱟᱹᱨᱩᱵ ᱦᱩᱭᱩᱜ ᱠᱟᱱᱟ ᱡᱷᱟᱹᱵᱽᱨᱤ ᱨᱮ᱾ ᱱᱚᱣᱟ ᱤᱧ ᱜᱤᱧ ᱟᱹᱨᱩᱵᱮᱜᱼᱟ᱾ ᱱᱚᱛᱮ ᱨᱮ ᱜᱟᱹᱰᱤ ᱛᱤᱧ, ᱟᱨ ᱱᱚᱜᱼᱚᱭ ᱱᱚᱝᱠᱟ ᱠᱟᱛᱮᱧ ᱟᱹᱨᱩᱵ᱾ ᱦᱮᱡ ᱠᱟᱱᱟᱞᱤᱧ ᱠᱩᱢᱟᱹᱝ ᱛᱟᱠᱚ ᱚᱲᱟᱜ᱾ ᱦᱮᱸ ᱠᱩᱢᱟᱹᱝ, ᱟᱯᱮ ᱚᱲᱟᱜ ᱞᱮ ᱦᱮᱡ ᱠᱟᱱᱟ ᱥᱮ? ᱦᱮᱸ᱾ ᱱᱤᱛᱚᱜ ᱯᱤᱴᱷᱟᱹ ᱡᱚᱢ᱾ ᱱᱚᱜᱼᱚᱭ ᱯᱤᱴᱷᱟᱹ, ᱱᱚᱣᱟ ᱫᱚ ᱠᱟᱱᱟ ᱥᱩᱠᱨᱤ ᱡᱤᱞ ᱟᱨ ᱚᱱᱟ ᱫᱚ ᱠᱟᱱᱟ ᱰᱤᱡᱮ᱾ ᱡᱚᱦᱟᱨ ᱜᱮ, ᱛᱮᱦᱮᱧᱟᱜ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱡᱷᱟᱹᱵᱽᱨᱤ ᱠᱷᱚᱱ᱾ ᱱᱚᱰᱮ ᱱᱤᱛᱚᱜ ᱜᱟᱹᱰᱤ ᱟᱹᱨᱩᱵ ᱦᱩᱭᱩᱜ ᱠᱟᱱᱟ ᱡᱷᱟᱹᱵᱽᱨᱤ ᱨᱮ᱾ ᱱᱚᱣᱟ ᱤᱧ ᱜᱤᱧ ᱟᱹᱨᱩᱵᱮᱜᱼᱟ᱾ ᱱᱚᱛᱮ ᱨᱮ ᱜᱟᱹᱰᱤ ᱛᱤᱧ, ᱟᱨ ᱱᱚᱜᱼᱚᱭ ᱱᱚᱝᱠᱟ ᱠᱟᱛᱮᱧ ᱟᱹᱨᱩᱵᱮᱜᱼᱟ᱾ ᱛᱚᱵᱮ ᱠᱷᱟᱱ ᱫᱚ 250 ᱴᱟᱠᱟ ᱯᱩᱭᱥᱟᱹ ᱠᱚ ᱦᱟᱛᱟᱣᱟ᱾ ᱜᱟᱹᱰᱤ ᱟᱹᱨᱩᱵ ᱨᱮ 250 ᱴᱟᱠᱟ ᱯᱩᱭᱥᱟᱹ ᱠᱚ ᱦᱟᱛᱟᱣᱟ ᱵᱟᱦᱨᱮ ᱨᱮ᱾ ᱱᱚᱰᱮ ᱦᱮᱡ ᱞᱮᱠᱷᱟᱱ ᱟᱨᱟᱢ ᱛᱮ ᱟᱹᱨᱩᱵ ᱠᱟᱜ ᱱᱤᱡᱮ ᱛᱮᱜᱮ᱾ ᱜᱟᱹᱰᱤ ᱟᱹᱨᱩᱵ ᱫᱚ ᱦᱩᱭᱱᱟ ᱟᱨ ᱱᱤᱛᱚᱜ ᱡᱤᱨᱟᱹᱜ ᱠᱟᱹᱱᱟᱹᱧ, ᱫᱩᱲᱩᱵ ᱠᱟᱹᱱᱟᱹᱧ ᱜᱟᱹᱰᱤ ᱨᱮ᱾ ᱚᱸᱰᱮᱧ ᱟᱹᱨᱩᱵ ᱠᱮᱜᱼᱟ, ᱚᱸᱰᱮ ᱢᱚᱴᱚᱨ ᱞᱟᱜᱟᱣ ᱢᱮᱱᱟᱜᱼᱟ᱾ ᱟᱨ ᱱᱤᱛᱚᱜ ᱫᱚ ᱱᱟᱦᱟᱜ ᱪᱟᱞᱟᱜ ᱦᱩᱭᱩᱜᱼᱟ ᱥᱟᱹᱨᱟᱹᱭᱠᱮᱞᱟ ᱥᱮᱱ᱾ ᱛᱚ ᱪᱚᱞᱚ ᱛᱚᱵᱮ ᱵᱷᱤᱰᱤᱭᱳ ᱨᱮ ᱡᱚᱲᱟᱣ ᱛᱟᱦᱮᱱ ᱢᱟᱵᱚᱱ, ᱧᱮᱞᱟᱵᱚᱱ ᱥᱟᱹᱨᱟᱹᱭᱠᱮᱞᱟ ᱨᱮ ᱚᱠᱟ ᱡᱟᱭᱜᱟᱧ ᱪᱟᱞᱟᱜ ᱠᱟᱱᱟ᱾ ᱛᱚ ᱱᱚᱰᱮ ᱜᱮ ᱢᱮᱱᱟᱜ ᱞᱤᱧᱟ ᱱᱟᱦᱟᱜ, ᱦᱟᱯᱮ ᱛᱤ ᱨᱮᱞᱤᱧ ᱪᱟᱞᱟᱜ ᱠᱟᱱᱟ᱾ ᱚᱱᱛᱮ ᱨᱮ ᱜᱟᱹᱰᱤᱴᱟᱜ ᱢᱮᱱᱟᱜᱼᱟ, ᱛᱤᱸᱜᱩ ᱟᱠᱟᱫ ᱟᱹᱧ᱾ ᱟᱨ ᱱᱚᱛᱮ ᱨᱤᱧ ᱫᱩᱲᱩᱵ ᱟᱠᱟᱱᱟ, ᱥᱤᱛᱩᱝ ᱨᱤᱧ ᱡᱮᱰᱮᱨᱚᱜ ᱠᱟᱱᱟ᱾ ᱯᱩᱨᱟᱹᱭ ᱥᱤᱛᱩᱝ ᱠᱟᱜᱼᱟ ᱪᱟᱸᱫᱳ ᱵᱚᱸᱜᱟ᱾ ᱛᱮᱦᱮᱧ ᱫᱚ ᱯᱟᱨᱟᱵᱽ ᱫᱤᱱ ᱠᱟᱱᱟ, ᱯᱟᱨᱟᱵᱽ ᱫᱤᱱ ᱦᱚᱸ ᱰᱤᱭᱩᱴᱤ ᱦᱩᱭᱩᱜ ᱠᱟᱱ ᱜᱮᱭᱟ᱾ ᱪᱤᱠᱟᱹᱭᱟᱢ, ᱰᱤᱭᱩᱴᱤ ᱦᱚᱦᱚ ᱞᱮᱠᱷᱟᱱ ᱛᱚ ᱦᱤᱡᱩᱜ ᱜᱮ ᱦᱩᱭᱩᱜᱼᱟ᱾ ᱠᱟᱹᱴᱤᱡ ᱮᱢᱟᱨᱡᱮᱱᱥᱤ ᱠᱟᱹᱢᱤ ᱢᱮᱱᱟᱜᱼᱟ, ᱚᱱᱟ ᱠᱷᱟᱹᱛᱤᱨ ᱦᱚᱦᱚ ᱟᱠᱟᱫᱤᱧᱟ᱾ ᱛᱮᱦᱮᱧ ᱫᱚ ᱟᱸᱜᱷᱟᱲ ᱥᱟᱠᱨᱟᱛ ᱠᱟᱱᱟ ᱟᱞᱮ ᱥᱮᱱ᱾ ᱥᱟᱠᱨᱟᱛ ᱨᱮᱫᱚ ᱡᱤᱞ ᱠᱚ ᱯᱤᱴᱷᱟᱹᱭᱟᱠᱚ, ᱞᱮᱴᱚᱭᱟᱠᱚ ᱟᱨ ᱠᱚ ᱡᱚᱢᱟ᱾ ᱛᱚ ᱪᱟᱞᱟᱜ ᱟᱹᱧ ᱱᱟᱦᱟᱜ ᱤᱧ ᱦᱚᱸ ᱟᱹᱭᱩᱵ ᱟᱹᱭᱩᱵ᱾ ᱛᱮᱦᱮᱧ ᱫᱚ ᱠᱟᱹᱴᱤᱡ ᱡᱚᱞᱫᱤ ᱨᱮᱜᱮ ᱱᱟᱦᱟᱜ ᱪᱷᱩᱴᱤᱧ ᱢᱮᱛᱟᱭᱟ ᱟᱨᱤᱧ ᱪᱟᱞᱟᱜᱼᱟ ᱟᱨ ᱡᱤᱞ ᱯᱤᱴᱷᱟᱹ ᱠᱚ ᱡᱚᱢ ᱦᱩᱭᱩᱜᱼᱟ᱾ ᱧᱮᱞᱟᱵᱚᱱ ᱱᱟᱦᱟᱜ ᱪᱮᱫ ᱠᱚᱠᱚ ᱯᱤᱴᱷᱟᱹ ᱟᱠᱟᱫᱼᱟ ᱚᱲᱟᱜ ᱪᱟᱞᱟᱣ ᱠᱟᱛᱮ᱾ ᱛᱚ ᱵᱟᱝ, ᱱᱟᱹᱭᱦᱟᱹᱨ ᱵᱚ ᱪᱟᱞᱟᱜᱼᱟ᱾ ᱱᱟᱹᱭᱦᱟᱹᱨ ᱠᱤᱱ ᱪᱟᱞᱟᱣ ᱟᱠᱟᱱᱟ, ᱦᱚᱞᱟ ᱨᱮᱠᱤᱱ ᱪᱟᱞᱟᱣ ᱟᱠᱟᱱᱟ ᱟᱭᱩᱥ ᱟᱭᱳ ᱛᱟᱹᱠᱤᱱ, ᱢᱮᱰᱟᱢ ᱟᱨ ᱟᱭᱩᱥ ᱛᱟᱞᱮ, ᱵᱟᱱᱟ ᱦᱚᱲ ᱠᱤᱱ ᱪᱟᱞᱟᱣ ᱟᱠᱟᱱᱟ᱾ ᱟᱸᱜᱷᱟᱲ ᱥᱟᱠᱨᱟᱛ ᱨᱮ ᱠᱟᱹᱴᱤᱡ ᱱᱮᱣᱛᱟ ᱢᱮᱱᱟᱜᱼᱟ ᱱᱟᱹᱭᱦᱟᱹᱨ ᱥᱮᱱ ᱨᱮ᱾ ᱛᱚ ᱱᱟᱹᱭᱦᱟᱹᱨ ᱵᱚ ᱪᱟᱞᱟᱜᱼᱟ ᱟᱨ ᱚᱸᱰᱮ ᱜᱮ ᱱᱟᱦᱟᱜ ᱯᱤᱴᱷᱟᱹ ᱞᱮᱴᱚ ᱵᱚ ᱡᱚᱢᱟ᱾ ᱛᱮᱦᱮᱧ ᱫᱚ ᱚᱸᱰᱮ ᱜᱮᱵᱚ ᱯᱮᱲᱟᱜᱼᱟ ᱚᱱᱟ ᱯᱟᱨᱟᱵᱽ ᱨᱮᱫᱚ᱾ ᱴᱷᱤᱠ ᱜᱮᱭᱟ, ᱛᱚᱵᱮ ᱪᱟᱞᱟᱜ ᱟᱵᱚᱱ ᱱᱟᱦᱟᱜ, ᱯᱚᱨᱮᱧ ᱩᱫᱩᱜ ᱟᱯᱮᱭᱟ ᱪᱮᱫ ᱠᱚᱠᱚ ᱯᱤᱴᱷᱟᱹᱭᱮᱫᱼᱟ ᱠᱚ᱾ ᱛᱚ ᱥᱮᱴᱮᱨ ᱮᱱᱟ ᱱᱟᱹᱭᱦᱟᱹᱨ, ᱯᱤᱴᱷᱟᱹ ᱠᱚ ᱯᱤᱴᱷᱟᱹ ᱡᱚᱢ ᱦᱩᱭᱩᱜ ᱠᱟᱱᱟ᱾ ᱟᱨ ᱪᱮᱫ ᱩᱛᱩ ᱵᱟᱹᱠᱤ ᱢᱮᱱᱟᱜᱼᱟ? ᱰᱟᱝᱨᱤ ᱡᱤᱞ᱾ ᱰᱤᱡᱮ ᱩᱛᱩ ᱞᱟᱹᱜᱤᱫ ᱫᱚ ᱱᱤᱛᱚᱜ ᱟᱨ ᱢᱮᱱᱟᱜᱼᱟ᱾ ᱥᱩᱠᱨᱤ ᱡᱤᱞ ᱫᱚ ᱯᱤᱴᱷᱟᱹ ᱠᱮᱫ ᱞᱮ, ᱱᱤᱛᱚᱜ ᱰᱟᱝᱨᱤ ᱡᱤᱞ ᱞᱮ ᱩᱛᱩᱭᱟ ᱟᱨ ᱯᱤᱴᱷᱟᱹᱭᱟᱞᱮ᱾ ᱯᱤᱴᱷᱟᱹ ᱦᱩᱭᱩᱜ ᱠᱟᱱᱟ ᱱᱤᱛᱚᱜ᱾ ᱪᱮᱫ ᱠᱟᱱᱟ ᱚᱱᱟ? ᱟᱫᱟ ᱨᱟᱹᱥᱩᱱ᱾ ᱜᱨᱟᱭᱱᱰᱟᱨ ᱨᱮ ᱯᱤᱥᱟᱹ ᱠᱟᱛᱮ ᱦᱩᱭᱱᱟ᱾ ᱪᱚᱞᱚ ᱛᱚᱵᱮ, ᱡᱤᱞ ᱤᱥᱤᱱᱚᱜ ᱠᱟᱱᱟ ᱤᱧᱟᱹᱜ ᱛᱮ᱾ ᱟᱪᱪᱷᱟ, ᱵᱚ ᱡᱚᱢ ᱦᱟᱛᱟᱲ᱾ ᱢᱤᱫᱴᱟᱝ ᱟᱭᱴᱮᱢ ᱵᱟᱹᱠᱤ ᱛᱟᱦᱮᱸ ᱞᱮᱱᱟ, ᱚᱱᱟ ᱦᱩᱭ ᱞᱮᱱᱟ᱾ ᱟᱹᱰᱤᱜᱟᱱ᱾ ᱥᱩᱠᱨᱤ ᱡᱤᱞ ᱯᱤᱴᱷᱟᱹ᱾ ᱚᱠᱟᱭ ᱦᱮᱡ ᱠᱟᱱᱟ? ᱞᱟᱹᱭ ᱢᱮᱭᱟ᱾ ᱢᱟᱢᱩ ᱚᱲᱟᱜ᱾ ᱢᱮᱱ ᱢᱮ᱾ ᱱᱩᱭ ᱫᱚ ᱠᱟᱱᱟᱭ ᱠᱩᱢᱟᱹᱝ᱾ ᱦᱮᱸ ᱠᱩᱢᱟᱹᱝ? ᱦᱮᱸ᱾ ᱟᱯᱮ ᱚᱲᱟᱜ ᱞᱮ ᱦᱮᱡ ᱟᱠᱟᱱᱟ ᱥᱮ? ᱦᱮᱸ᱾ ᱫᱮ ᱟᱹᱜᱩ ᱢᱮ ᱯᱤᱴᱷᱟᱹ ᱠᱚ᱾ ᱤᱧ ᱜᱚᱜᱚ᱾ ᱦᱮᱸ? ᱚᱠᱚᱭ ᱟᱹᱜᱩᱭᱟ? ᱤᱧ ᱜᱚᱜᱚ᱾ ᱚ᱾ ᱪᱷᱤᱴᱩ, ᱟᱢ ᱦᱚᱸ ᱞᱟᱹᱭ ᱢᱮ, ᱚᱠᱟᱨᱮ ᱢᱮᱱᱟᱢᱟ? ᱞᱟᱹᱭ ᱢᱮᱭᱟ᱾ ᱩᱱᱤ ᱫᱚ ᱵᱟᱭ ᱞᱟᱹᱭᱮᱜᱼᱟ᱾ ᱦᱮᱡ ᱠᱟᱱᱟᱞᱤᱧ ᱠᱩᱢᱟᱹᱝ ᱛᱟᱠᱚ ᱚᱲᱟᱜ᱾ ᱦᱮᱸ ᱠᱩᱢᱟᱹᱝ, ᱟᱯᱮ ᱚᱲᱟᱜ ᱞᱮ ᱦᱮᱡ ᱠᱟᱱᱟ ᱥᱮ? ᱦᱮᱸ᱾ ᱱᱤᱛᱚᱜ ᱯᱤᱴᱷᱟᱹ ᱡᱚᱢ᱾ ᱱᱚᱜᱼᱚᱭ ᱯᱤᱴᱷᱟᱹ, ᱱᱚᱣᱟ ᱫᱚ ᱠᱟᱱᱟ ᱥᱩᱠᱨᱤ ᱡᱤᱞ ᱟᱨ ᱚᱱᱟ ᱫᱚ ᱠᱟᱱᱟ ᱰᱤᱡᱮ᱾ ᱡᱚᱢ᱾ ᱱᱤᱛᱚᱜ ᱫᱚ ᱠᱩᱢᱟᱹᱝ ᱛᱟᱠᱚ ᱚᱲᱟᱜ ᱦᱮᱡ ᱦᱩᱭ ᱠᱟᱱᱟ᱾ ᱯᱤᱴᱷᱟᱹ ᱡᱚᱢ᱾ ᱡᱚᱢ ᱦᱩᱭᱱᱟ᱾ ᱟᱨ ᱱᱤᱛᱚᱜ ᱫᱚ ᱜᱤᱛᱤᱡ ᱟᱵᱚᱱ᱾ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱫᱚ ᱱᱤᱝᱠᱟᱹ ᱜᱮ᱾ ᱧᱟᱯᱟᱢ ᱱᱮᱠᱥᱴ ᱵᱷᱤᱰᱤᱭᱳ ᱨᱮ, ᱢᱮᱱᱠᱷᱟᱱ ᱥᱟᱱᱟᱢ ᱠᱚ ᱡᱚᱦᱟᱨ ᱜᱮ᱾ ᱟᱞᱮ ᱢᱟ ᱰᱟᱺᱜᱩᱣᱟᱹ ᱠᱩᱲᱤ ᱨᱮ ᱵᱷᱚᱨᱥᱟ᱾